ᱱᱚᱣᱟ ᱰᱮᱜᱽ ᱨᱮᱫᱚ ᱦᱚᱞᱚᱝ ᱤᱧ ᱵᱷᱚᱨᱟᱣᱮᱫ ᱠᱟᱱᱟ, ᱦᱚᱞᱚᱝ ᱤᱧ ᱦᱟᱛᱟᱣ ᱮᱫᱟ ᱡᱤᱞ ᱯᱤᱴᱷᱟᱹᱭ ᱞᱟᱹᱜᱤᱫ ᱛᱮ᱾ ᱟᱫᱚ ᱟᱯᱮ ᱥᱟᱱᱟᱢ ᱠᱚ ᱤᱧᱟᱹᱜ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱭᱩᱵ ᱵᱮᱞᱟ ᱥᱚᱢᱚᱭ ᱠᱟᱱᱟ, ᱟᱹᱭᱩᱵ ᱥᱚᱢᱚᱭ ᱠᱟᱱᱟ᱾ ᱟᱫᱚ ᱟᱯᱮ ᱡᱚᱛᱚ ᱠᱚ ᱜᱩᱰ ᱤᱵᱷᱤᱱᱤᱝ᱾ ᱟᱨ ᱤᱧᱟᱹᱜ ᱵᱷᱤᱰᱤᱭᱳ ᱠᱚ ᱧᱮᱞ ᱯᱮ ᱟᱨ ᱯᱮ ᱠᱩᱥᱤᱭᱟᱜ ᱠᱷᱟᱡ ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵᱽ ᱠᱟᱹᱛᱤᱧ ᱯᱮ᱾ ᱟᱫᱚ ᱡᱤᱞ ᱩᱛᱩ ᱣᱟᱞᱟ ᱵᱞᱚᱜ ᱢᱤᱫᱴᱮᱡ ᱤᱧ ᱵᱮᱱᱟᱣ ᱠᱮᱫᱟ ᱟᱨ ᱱᱚᱣᱟ ᱫᱚ ᱮᱰᱤᱴ ᱨᱮᱭᱟᱜ ᱥᱚᱢᱚᱭ ᱵᱟᱹᱧ ᱧᱟᱢᱮᱫ ᱠᱟᱱ ᱛᱟᱦᱮᱱᱟ ᱜᱤᱫᱽᱨᱟᱹ ᱥᱚᱸᱜᱮ, ᱟᱫᱚ ᱚᱱᱟᱛᱮ ᱛᱮᱦᱮᱧᱤᱧ ᱮᱰᱤᱴᱮᱫ ᱠᱟᱱᱟ᱾ ᱟᱨ ᱱᱚᱣᱟ ᱫᱚ ᱦᱚᱞᱚᱝ ᱠᱟᱱᱟ, ᱪᱟᱣᱞᱮ ᱦᱚᱞᱚᱝ᱾ ᱟᱨ ᱱᱤᱛᱚᱜ ᱱᱚᱣᱟᱧ ᱯᱤᱴᱷᱟᱹᱭ ᱞᱟᱹᱜᱤᱫ ᱛᱮ ᱱᱚᱣᱟ ᱰᱮᱜᱽ ᱨᱮ ᱱᱤᱱᱟᱹᱜ ᱦᱮᱸ ᱤᱱᱟᱹᱜ ᱦᱚᱞᱚᱝ ᱤᱧ ᱦᱟᱛᱟᱣ ᱠᱮᱫᱟ᱾ ᱟᱨ ᱱᱚᱣᱟ ᱡᱤᱞ ᱦᱟᱸᱜ ᱱᱚᱣᱟ ᱨᱮᱧ ᱢᱮᱥᱟᱞᱟᱹᱧ᱾ ᱟᱨ ᱥᱩᱠᱨᱤ ᱡᱤᱞ ᱠᱟᱱᱟ, ᱛᱟᱞᱟ ᱠᱮᱡᱤ ᱥᱩᱠᱨᱤ ᱡᱤᱞ ᱠᱟᱱᱟ᱾ ᱟᱫᱚ ᱱᱚᱣᱟ ᱩᱛᱩ ᱠᱤᱫᱟᱹᱧ ᱞᱩᱭᱦᱟᱹ ᱨᱮ, ᱦᱚᱸᱜᱼᱚᱭ ᱱᱚᱝᱠᱟ ᱩᱛᱩ ᱠᱤᱫᱟᱹᱧ᱾ ᱟᱫᱚ ᱟᱹᱰᱤ ᱥᱤᱵᱤᱞ ᱧᱮᱞᱚᱜ ᱠᱟᱱᱟ᱾ ᱱᱚᱣᱟ ᱨᱮ ᱚᱱᱟ ᱢᱚᱴᱟ ᱢᱚᱴᱟ ᱡᱟᱝ ᱠᱚ ᱟᱨ ᱨᱟᱹᱥᱩᱱ ᱠᱚᱧ ᱵᱷᱚᱨᱟᱣ ᱞᱮᱫ, ᱚᱱᱟ ᱫᱚᱧ ᱟᱞᱟᱜᱮᱫ ᱠᱟᱹᱱᱟᱹᱧ ᱟᱨ ᱫᱟᱠᱟ ᱥᱚᱸᱜᱮ ᱦᱟᱸᱜ ᱞᱮ ᱡᱚᱢᱟ᱾ ᱟᱫᱚ ᱚᱱᱟ ᱤᱭᱟᱹᱛᱮ ᱛᱷᱚᱲᱟ ᱜᱟᱱ ᱟᱞᱟᱜᱽ ᱠᱟᱜ ᱟᱹᱧ, ᱮᱴᱟᱜᱟᱜ ᱫᱚ ᱵᱟᱞᱮ ᱩᱛᱩ ᱞᱮᱫᱟ᱾ ᱟᱨ ᱱᱚᱣᱟ ᱥᱟᱨᱮᱡᱟᱜ ᱫᱚ ᱡᱚᱛᱚ ᱱᱚᱣᱟ ᱦᱚᱞᱚᱝ ᱨᱮᱧ ᱢᱮᱥᱟᱞ ᱪᱟᱵᱟᱭᱟᱹᱧ᱾ ᱟᱨ ᱦᱚᱞᱚᱝ ᱫᱚ ᱰᱮᱜᱽ ᱨᱮᱧ ᱵᱷᱚᱨᱟᱣ ᱠᱤᱫᱟᱹᱧ, ᱰᱮᱜᱽ ᱨᱮᱧ ᱥᱤᱯᱤᱭᱟ ᱯᱷᱟᱭᱞᱟᱣ ᱛᱮ᱾ ᱟᱫᱚ ᱟᱹᱰᱤ ᱞᱚᱞᱚ ᱵᱩᱡᱷᱟᱹᱜ ᱠᱟᱱᱟ ᱦᱟᱸᱜ᱾ ᱩᱱᱟᱹᱜ ᱞᱚᱞᱚ ᱫᱚ ᱥᱤᱯᱤ ᱫᱟᱲᱮᱭᱟᱜᱼᱟ? ᱥᱤᱯᱤᱭᱟ᱾ ᱵᱟᱭ ᱜᱤᱛᱤᱡ ᱠᱟᱱᱟ᱾ ᱥᱟᱱᱟᱢ ᱫᱚ ᱚᱯᱷ ᱪᱟᱵᱟᱜᱼᱟ᱾ ᱡᱤᱞ ᱯᱤᱴᱷᱟᱹ ᱨᱮᱱᱟᱜ ᱱᱚᱣᱟ ᱫᱚ ᱡᱤᱞ ᱯᱤᱴᱷᱟᱹ ᱵᱟᱠᱷᱨᱟ ᱠᱟᱱ ᱛᱟᱞᱮᱭᱟ᱾ ᱡᱤᱞ ᱯᱤᱴᱷᱟᱹ᱾ ᱛᱚ ᱡᱤᱞ ᱯᱤᱴᱷᱟᱹ ᱞᱮ ᱵᱮᱱᱟᱣ ᱮᱫᱟ ᱧᱤᱫᱟᱹ ᱥᱚᱢᱚᱭ ᱨᱮ᱾ ᱚᱠᱟ ᱤᱥᱤᱱᱚᱜ ᱠᱟᱱ ᱛᱟᱞᱮᱭᱟ ᱚᱸᱰᱮ᱾ ᱥᱩᱠᱨᱤ ᱡᱤᱞ ᱯᱤᱴᱷᱟᱹ ᱫᱚ ᱟᱹᱰᱤ ᱥᱤᱵᱤᱞᱟ᱾ ᱟᱫᱚ ᱤᱧ ᱫᱚ ᱟᱹᱰᱤ ᱟᱸᱴ ᱠᱩᱥᱤᱭᱟᱜᱼᱟ ᱥᱩᱠᱨᱤ ᱡᱤᱞ ᱫᱚ ᱯᱤᱴᱷᱟᱹ᱾ ᱟᱨ ᱟᱹᱰᱤ ᱞᱚᱞᱚ, ᱱᱚᱣᱟ ᱪᱤᱠᱟᱹ ᱥᱤᱯᱤᱭᱟ ᱱᱚᱜᱼᱚᱭ, ᱟᱹᱰᱤ ᱞᱚᱞᱚ᱾ ᱪᱟᱢᱚᱪ ᱤᱧ ᱦᱟᱛᱟᱣᱟ᱾ ᱠᱚᱲᱪᱷᱩ ᱛᱮ? ᱟᱹᱰᱤ ᱞᱚᱞᱚ᱾ ᱫᱟᱠᱟ ᱤᱫᱤ ᱠᱟᱱᱟ᱾ ᱱᱚᱣᱟ ᱰᱮᱜᱽ ᱨᱮ ᱱᱚᱜᱼᱚᱭ ᱱᱚᱝᱠᱟᱧ ᱢᱮᱥᱟᱞ ᱠᱮᱫᱟ ᱡᱤᱞ ᱟᱨ ᱦᱚᱞᱚᱝ᱾ ᱟᱨ ᱱᱤᱭᱟᱹ ᱫᱚ ᱪᱟᱣᱞᱮ ᱦᱚᱞᱚᱝ ᱠᱟᱱᱟ᱾ ᱟᱴᱟ ᱦᱚᱞᱚᱝ ᱥᱚᱸᱜᱮ ᱦᱚᱸ ᱟᱹᱰᱤ ᱢᱚᱡᱽ ᱜᱮ ᱥᱤᱵᱤᱞᱟ᱾ ᱟᱫᱚ ᱞᱚᱞᱚ ᱠᱟᱱᱛᱮ ᱪᱷᱩᱞᱱᱤ ᱛᱮ ᱱᱚᱝᱠᱟ ᱢᱚᱡᱽ ᱜᱤᱧ ᱢᱮᱥᱟᱞᱮᱫ ᱠᱟᱱᱟ, ᱢᱤᱫ ᱥᱟᱶ ᱫᱟᱹᱧ᱾ ᱟᱨ ᱱᱚᱜᱼᱚᱭ ᱱᱚᱣᱟ ᱛᱮᱫᱚ ᱵᱟᱝ ᱦᱩᱭᱩᱜᱼᱟ, ᱱᱚᱣᱟ ᱨᱮ ᱫᱟᱜ ᱦᱚᱸᱧ ᱢᱮᱥᱟᱞ ᱜᱮᱭᱟ᱾ ᱟᱨ ᱨᱟᱥᱮ ᱧᱚᱜ ᱵᱟᱹᱧ ᱩᱛᱩ ᱞᱮᱫᱟ, ᱵᱟᱠᱷᱟᱡ ᱱᱤᱭᱟᱹ ᱢᱚᱛᱚ ᱛᱮᱦᱚᱸ ᱨᱟᱥᱮ ᱥᱚᱸᱜᱮ ᱥᱤᱯᱤ ᱦᱚᱸ ᱢᱚᱡᱽ ᱜᱮ ᱦᱩᱭ ᱠᱚᱜᱼᱟ᱾ ᱟᱫᱚ ᱵᱟᱹᱧ ᱞᱟᱜᱟᱣ ᱞᱮᱫ ᱛᱮ, ᱟᱫᱚ ᱱᱚᱜᱼᱚ ᱱᱚᱝᱠᱟ ᱧᱮᱞᱚᱜ ᱠᱟᱱᱟ, ᱱᱤᱭᱟᱹ ᱯᱩᱨᱟᱹᱧ ᱢᱮᱥᱟᱞᱟ᱾ ᱟᱨ ᱱᱚᱣᱟ ᱰᱮᱜᱽ ᱨᱮ ᱦᱚᱸᱜᱼᱚ ᱱᱚᱝᱠᱟᱧ ᱢᱮᱥᱟᱞ ᱠᱮᱫᱟ, ᱟᱹᱰᱤ ᱢᱚᱡᱽ ᱧᱮᱞᱚᱜ ᱠᱟᱱᱟ, ᱥᱟᱥᱟᱝ ᱜᱮ ᱢᱚᱡᱽ ᱜᱮ᱾ ᱟᱨ ᱪᱮᱛᱟᱱ ᱠᱷᱚᱡ ᱛᱷᱚᱲᱟ ᱛᱷᱚᱲᱟ ᱥᱟᱥᱟᱝ ᱤᱧ ᱞᱟᱜᱟᱣ ᱠᱟᱣᱫᱟ ᱟᱨ ᱫᱟᱜ ᱛᱮᱧ ᱥᱤᱯᱤ ᱢᱮᱥᱟᱞ ᱠᱮᱫᱟ᱾ ᱟᱨ ᱱᱚᱣᱟ ᱯᱟᱛᱲᱟ ᱨᱮ ᱛᱷᱚᱲᱟ ᱛᱷᱚᱲᱟ ᱫᱟᱜ ᱪᱷᱤᱴᱠᱟᱹᱣ ᱫᱟᱹᱧ ᱟᱨ ᱱᱚᱰᱮ ᱞᱟᱹᱭᱟᱹᱧ ᱠᱟᱱᱟ, "ᱱᱚᱝᱠᱟᱭ ᱢᱮ, ᱦᱟᱱᱠᱟᱭ ᱢᱮ᱾" ᱟᱨ ᱯᱟᱛᱲᱟ ᱫᱚ ᱫᱟᱜ ᱛᱮᱞᱮ ᱥᱟᱯᱷᱟ ᱟᱹᱜᱩ ᱠᱮᱫᱟ, ᱟᱹᱨᱩᱵ ᱥᱟᱯᱷᱟ ᱠᱟᱛᱮ, ᱞᱚᱦᱚᱫ ᱠᱟᱛᱮ ᱞᱮ, ᱟᱨ ᱯᱟᱛᱲᱟ ᱨᱚᱦᱚᱲ ᱜᱮᱭᱟ, ᱚᱱᱟᱛᱮ ᱫᱟᱜ ᱢᱚᱡᱽ ᱛᱮ ᱞᱟᱜᱟᱣ ᱦᱩᱭᱩᱜᱼᱟ᱾ ᱫᱟᱜ ᱱᱚᱰᱮ ᱞᱟᱜᱟᱣ ᱠᱟᱛᱮ ᱢᱚᱡᱽ ᱛᱮᱧ ᱵᱟᱹᱭᱥᱟᱹᱣ ᱫᱟ, ᱢᱚᱡᱽ ᱛᱮᱧ ᱜᱳᱞ ᱜᱤᱧ ᱵᱮᱱᱟᱣᱮᱫ ᱠᱟᱱᱟ᱾ ᱟᱨ ᱵᱟᱠᱷᱟᱡ ᱵᱷᱟᱸᱰᱟᱨ ᱵᱷᱩᱸᱰᱩᱨᱚᱜᱼᱟ, ᱫᱟᱜ ᱛᱮ ᱢᱚᱡᱽ ᱵᱟᱢ ᱞᱟᱜᱟᱣ ᱞᱮᱠᱷᱟᱡ, ᱢᱤᱫ ᱥᱚᱢᱟᱱ ᱞᱮᱠᱷᱟᱡ ᱜᱮᱡᱮᱨᱚᱜᱼᱟ, ᱦᱟᱱᱛᱮ ᱱᱟᱛᱮ ᱜᱮᱡᱮᱨ ᱯᱟᱹᱥᱤᱨ ᱦᱟᱱᱛᱮ ᱱᱟᱛᱮ ᱪᱟᱵᱟᱜᱼᱟ, ᱢᱚᱡᱽ ᱛᱮ ᱵᱟᱝ ᱦᱩᱭᱩᱜᱼᱟ᱾ ᱟᱨ ᱱᱩᱭ ᱫᱚᱭ ᱞᱟᱹᱭᱟᱹᱧ ᱠᱟᱱᱟ, "ᱱᱚᱝᱠᱟ ᱱᱚᱝᱠᱟ ᱛᱮ ᱞᱟᱜᱟᱣ ᱢᱮ, ᱱᱚᱣᱟ ᱠᱚᱨᱮ ᱞᱟᱜᱟᱣ ᱡᱩᱴᱤᱡᱟᱜ ᱢᱮ", ᱚᱱᱠᱟᱭ ᱞᱟᱹᱭ ᱵᱟᱲᱟᱣᱟᱹᱧ ᱠᱟᱱᱟ᱾ ᱟᱨ ᱜᱮᱭᱟ᱾ ᱟᱫᱚ ᱱᱚᱝᱠᱟ ᱢᱚᱡᱽ ᱜᱤᱧ ᱛᱷᱟᱯᱲᱟᱭᱮᱫ ᱠᱟᱱᱟ᱾ ᱛᱷᱟᱯᱲᱟ ᱯᱤᱴᱷᱟᱹᱭ ᱫᱟᱞᱮ ᱯᱟᱛᱲᱟ ᱨᱮ ᱞᱟᱹᱴᱩ ᱞᱟᱹᱴᱩ᱾ ᱛᱤᱱᱟᱹᱜ ᱦᱩᱭᱩᱜ ᱛᱟᱞᱮᱭᱟ ᱱᱟᱦᱟᱜ? ᱯᱩᱱᱭᱟ ᱜᱟᱱ ᱦᱩᱭᱩᱜᱼᱟ᱾ ᱟᱨ ᱛᱟᱞᱟ ᱠᱮᱡᱤ ᱛᱷᱚᱲᱟ ᱜᱟᱱ ᱢᱟᱞᱮ ᱵᱷᱮᱜᱟᱨ ᱠᱮᱫ ᱩᱛᱩ ᱥᱚᱸᱜᱮ ᱡᱚᱢ ᱞᱟᱹᱜᱤᱫ ᱛᱮ᱾ ᱟᱫᱚ ᱱᱚᱝᱠᱟᱧ ᱛᱷᱟᱯᱲᱟ ᱢᱤᱫ ᱥᱚᱢᱟᱱ ᱠᱮᱫᱟ, ᱱᱚᱜᱼᱚᱭ ᱢᱚᱡᱽ ᱜᱮ ᱧᱮᱞᱚᱜ ᱠᱟᱱᱟ᱾ ᱟᱨ ᱤᱥᱤᱱᱟᱹᱧ ᱱᱟᱦᱟᱜ᱾ ᱟᱨ ᱯᱟᱛᱲᱟ ᱫᱚ ᱞᱟᱹᱴᱩ ᱞᱟᱹᱴᱩ ᱜᱮᱭᱟ, ᱯᱩᱨᱟᱹ ᱯᱟᱛᱲᱟ ᱛᱤᱱᱟᱹᱜ ᱞᱟᱹᱴᱩ ᱛᱟᱦᱮᱸ ᱠᱟᱱᱟ, ᱩᱱᱟᱹᱜ ᱞᱟᱹᱴᱩ ᱛᱮᱜᱮᱧ ᱵᱮᱱᱟᱣᱟ ᱯᱤᱴᱷᱟᱹ ᱫᱚ᱾ ᱟᱨ ᱵᱟᱠᱷᱟᱡ ᱛᱟᱞᱟ ᱨᱮᱫᱚ ᱢᱚᱡᱽ ᱵᱟᱝ ᱟᱹᱭᱠᱟᱹᱜᱼᱟ, ᱢᱚᱡᱽ ᱵᱟᱝ ᱧᱮᱞᱚᱜᱼᱟ, ᱟᱨ ᱪᱮᱫ ᱞᱮᱠᱟ ᱤᱥᱤᱱ ᱦᱚᱸ ᱵᱟᱝ ᱵᱩᱡᱷᱟᱹᱜᱼᱟ᱾ ᱟᱨ ᱱᱚᱣᱟ ᱨᱮ ᱪᱮᱛᱟᱱ ᱪᱮᱛᱟᱱ ᱨᱮ ᱫᱟᱜ ᱤᱧ ᱪᱷᱤᱴᱠᱟᱹᱣ ᱧᱚᱜ ᱮᱫᱟ᱾ ᱟᱯᱮ ᱪᱮᱫ ᱞᱮᱠᱟ ᱯᱮ ᱯᱤᱴᱷᱟᱹᱭᱟ, ᱠᱚᱢᱮᱱᱴ ᱠᱟᱛᱮ ᱞᱟᱹᱭᱟᱹᱧ ᱯᱮ᱾ ᱟᱨ ᱤᱧᱟᱹᱜ ᱯᱤᱴᱷᱟᱹ ᱨᱮᱱᱟᱜ ᱛᱟᱹᱨᱤᱠᱟ ᱫᱚ ᱱᱚᱜᱼᱚᱭ ᱱᱚᱝᱠᱟ ᱠᱟᱱᱟ᱾ ᱟᱨ ᱚᱠᱚᱭ ᱠᱚᱯᱮ ᱠᱩᱥᱤᱭᱟᱜᱼᱟ ᱟᱨ ᱯᱮ ᱚᱱᱠᱟ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱫᱚ ᱚᱱᱠᱟ ᱞᱮ ᱯᱚᱴᱚᱢ ᱠᱮᱫᱟ᱾ ᱟᱨ ᱱᱚᱣᱟ ᱫᱚ ᱯᱚᱴᱚᱢ ᱠᱟᱛᱮ ᱪᱷᱟᱰᱟᱜᱼᱟ᱾ ᱟᱫᱚ ᱚᱱᱟ ᱤᱭᱟᱹᱛᱮ ᱞᱮ ᱢᱮᱱᱫᱟ, ᱦᱟᱱᱟ ᱟᱲᱮ ᱱᱚᱣᱟ ᱟᱲᱮ ᱪᱟᱨᱮᱡ ᱱᱚᱰᱮ ᱞᱟᱜᱟᱣᱟᱜ ᱢᱮ᱾ ᱪᱟᱨᱮᱡ ᱞᱟᱜᱟᱣᱟᱜ ᱠᱟᱛᱮ ᱠᱷᱟᱡ ᱫᱚ ᱵᱟᱝ ᱪᱷᱟᱰᱟᱜᱼᱟ᱾ ᱪᱚᱴ ᱨᱮ ᱦᱟᱸᱰᱮ ᱪᱟᱨᱮᱡ ᱢᱮᱱᱟᱜᱼᱟ᱾ ᱢᱮᱱᱟᱜᱼᱟ ᱦᱟᱸᱰᱮ ᱪᱚᱴ ᱨᱮ᱾ ये खेल रहे हैं। खेल रहे हैं। हाँ। मम्मी भी खेल रही है। मम्मी भी? पापा ये खेल रहा है। साउंड कम करो बेटा। ᱱᱮ, ᱜᱮᱥ ᱡᱩᱞ ᱢᱮ᱾ ᱤᱧ ᱯᱤᱱ ᱠᱮᱫᱟ᱾ ᱱᱮ᱾ वहाँ ले चलो। ᱛᱚᱵᱮ ᱱᱤᱛᱚᱜ ᱧᱤᱫᱟᱹ ᱯᱤᱴᱷᱟᱹ ᱞᱮ ᱵᱮᱱᱟᱣᱮᱫ ᱠᱟᱱᱟ᱾ ᱟᱫᱚ ᱢᱤᱫ ᱱᱟᱠᱷᱟ ᱫᱟᱠᱟ ᱦᱚᱸᱞᱮ ᱪᱚᱸᱫᱟ ᱟᱠᱟᱫᱼᱟ, ᱫᱟᱠᱟ ᱦᱚᱸ ᱤᱥᱤᱱᱚᱜ ᱠᱟᱱ ᱛᱟᱞᱮᱭᱟ᱾ ᱟᱨ ᱱᱚᱸᱰᱮ ᱫᱚ ᱵᱟᱨᱭᱟᱧ ᱵᱮᱱᱟᱣ ᱠᱮᱫᱟ, ᱟᱨ ᱱᱤᱛᱚᱜ ᱱᱤᱭᱟᱹᱧ ᱵᱮᱱᱟᱣ ᱞᱮᱠᱷᱟᱡ ᱯᱩᱱᱭᱟ ᱯᱟᱛᱲᱟ ᱨᱮᱧ ᱦᱩᱭ ᱦᱚᱪᱚᱭᱮᱫ ᱠᱟᱱᱟ᱾ ᱟᱨ ᱦᱟᱱᱮ ᱢᱤᱫᱴᱮᱡ ᱫᱚᱧ ᱵᱷᱚᱨᱟᱣ ᱠᱮᱫᱟ, ᱠᱷᱟᱫᱽᱞᱮ ᱠᱤᱫᱟᱹᱧ, ᱛᱟᱣᱟ ᱨᱮᱧ ᱫᱚᱦᱚ ᱠᱮᱫᱟ᱾ ᱟᱨ ᱱᱚᱜᱼᱚᱭ ᱱᱤᱛᱚᱜ ᱢᱤᱫᱴᱮᱡ ᱤᱧ ᱵᱮᱱᱟᱣᱮᱫ ᱠᱟᱱᱟ ᱟᱨ ᱢᱤᱫᱴᱮᱡ ᱥᱟᱨᱮᱡ ᱠᱟᱱᱟ᱾ ᱟᱫᱚ ᱟᱹᱰᱤ ᱢᱚᱡᱽ ᱥᱤᱵᱤᱞ ᱜᱮ ᱧᱮᱞᱚᱜ ᱠᱟᱱᱟ᱾ ᱟᱨ ᱱᱚᱣᱟ ᱯᱟᱛᱲᱟ ᱫᱚ ᱨᱚᱦᱚᱲᱟᱜ ᱯᱟᱛᱲᱟ ᱠᱟᱱᱟ, ᱠᱤᱨᱤᱧ ᱟᱹᱜᱩ ᱟᱠᱟᱫ ᱞᱮ᱾ ᱟᱨ ᱱᱚᱣᱟ ᱫᱚ ᱯᱟᱛᱲᱟ ᱯᱚᱴᱚᱢ ᱠᱟᱛᱮ ᱦᱟᱱᱟ ᱥᱟ ᱱᱤᱭᱟᱹ ᱥᱟ ᱪᱟᱨᱮᱡ ᱛᱮ ᱪᱟᱨᱮᱡ ᱟᱜ ᱠᱟᱹᱱᱟᱹᱧ ᱵᱚᱞᱮ, ᱡᱮᱢᱚᱱ ᱵᱟᱝ ᱪᱷᱟᱰᱟᱜ ᱞᱟᱹᱜᱤᱫ, ᱵᱟᱠᱷᱟᱡ ᱦᱟᱸᱜ ᱯᱟᱛᱲᱟ ᱢᱟ ᱞᱟᱦᱟᱨᱮ ᱚᱪᱚᱜ ᱪᱷᱟᱰᱟᱜᱼᱟ, ᱟᱫᱚ ᱢᱚᱡᱽ ᱵᱟᱝ ᱦᱩᱭᱩᱜᱼᱟ ᱚᱱᱟ ᱫᱚ᱾ ᱟᱨ ᱯᱩᱱᱭᱟ ᱯᱤᱴᱷᱟᱹᱧ ᱦᱩᱭ ᱦᱚᱪᱚ ᱠᱮᱫᱟ, ᱯᱩᱱᱭᱟ ᱯᱟᱛᱲᱟ ᱨᱮᱧ ᱵᱮᱱᱟᱣ ᱤᱧ ᱦᱩᱭ ᱦᱚᱪᱚ ᱠᱮᱫᱟ᱾ ᱟᱨ ᱱᱚᱜᱼᱚᱭ ᱱᱤᱛᱚᱜ ᱢᱤᱫᱴᱮᱡ ᱥᱟᱨᱮᱡ ᱠᱟᱱᱟ, ᱱᱤᱭᱟᱹᱧ ᱵᱮᱱᱟᱣ ᱞᱮᱠᱷᱟᱡ ᱪᱟᱵᱟᱭᱮᱱᱟ, ᱟᱫᱚ ᱤᱥᱤᱱ ᱵᱟᱹᱠᱤ᱾ ᱯᱤᱴᱷᱟᱹᱭ ᱫᱟᱞᱮ, ᱯᱟᱛᱲᱟ ᱯᱤᱴᱷᱟᱹ᱾ ᱟᱨ ᱱᱚᱣᱟ ᱫᱚ ᱢᱤᱫᱴᱮᱡ ᱦᱩᱭᱱᱟ, ᱵᱟᱨᱭᱟ, ᱯᱮᱭᱟ, ᱯᱩᱱᱭᱟ, ᱯᱩᱱᱭᱟ ᱯᱤᱴᱷᱟᱹ᱾ ᱥᱩᱡᱤ ᱞᱮ ᱯᱤᱴᱷᱟᱹᱭᱮᱫᱟ᱾ ᱟᱨ ᱱᱚᱛᱮ ᱫᱚ ᱪᱚᱸᱫᱟ ᱟᱠᱟᱫ ᱞᱮ, ᱚᱸᱰᱮ ᱠᱷᱚᱱ ᱞᱮ ᱥᱤᱯᱤ ᱠᱮᱫᱟ᱾ ᱟᱨ ᱛᱷᱚᱲᱟ ᱜᱟᱱ ᱞᱮ ᱩᱛᱩ ᱞᱮ ᱥᱟᱨᱮᱡ ᱠᱟᱫᱟ᱾ ᱟᱨ ᱞᱮ ᱥᱟᱨᱮᱡ ᱠᱟᱜ ᱛᱷᱚᱲᱟ ᱜᱟᱱ ᱫᱚ᱾ ᱡᱤᱞ ᱯᱤᱴᱷᱟᱹ ᱤᱥᱤᱱᱮᱱ ᱛᱟᱞᱮᱭᱟ᱾ ᱱᱚᱣᱟ ᱫᱚ ᱜᱩᱸᱰᱟᱹ ᱧᱚᱜ, ᱫᱟᱜ ᱠᱚᱢ ᱜᱤᱧ ᱞᱟᱜᱟᱣ ᱠᱮᱫᱟ, ᱤᱧ ᱫᱚ ᱵᱟᱹᱧ ᱵᱩᱡᱽ ᱮᱫᱟ᱾ ᱟᱴᱟ ᱦᱚᱞᱚᱝ ᱞᱮᱠᱷᱟᱧ ᱵᱩᱡᱷᱟᱹᱣ ᱠᱮᱫᱟ᱾ ᱟᱴᱟ ᱦᱚᱞᱚᱝ ᱨᱮᱫᱚ ᱵᱟᱝ ᱵᱟᱰᱟᱨ ᱵᱩᱰᱩᱨᱚᱜᱼᱟ᱾ ᱟᱨ ᱱᱚᱣᱟ ᱫᱚ ᱵᱟᱰᱟᱨ ᱵᱩᱰᱩᱨᱮᱱ ᱛᱟᱵᱚᱱᱟ ᱥᱮ᱾ ᱟᱞᱚᱢ ᱡᱟᱯᱟ ᱵᱤᱴᱤ᱾ ᱩᱱᱤ ᱫᱚ ᱵᱟᱰᱟᱨ ᱵᱩᱰᱩᱨᱮᱱ ᱛᱟᱞᱮᱭᱟ᱾ ᱟᱨ ᱱᱚᱸᱰᱮ ᱤᱥᱤᱱᱟ ᱱᱚᱸᱰᱮ ᱛᱟᱞᱮ, ᱟᱨ ᱦᱟᱱᱮ ᱢᱤᱫᱴᱮᱡ ᱤᱥᱤᱱᱚᱜ ᱠᱟᱱ ᱛᱟᱞᱮᱭᱟ᱾ ᱱᱚᱜᱼᱚᱭ ᱡᱤᱞ ᱯᱤᱴᱷᱟᱹ ᱛᱟᱞᱮ, ᱱᱚᱣᱟ ᱨᱮᱞᱮ ᱫᱚᱦᱚ ᱠᱮᱫᱟ ᱡᱤᱞ ᱯᱤᱴᱷᱟᱹ, ᱵᱮᱱᱟᱣ ᱮᱱᱟ ᱠᱚᱢᱯᱞᱤᱴ᱾ ᱱᱚᱜᱼᱚᱭ ᱟᱨ ᱢᱤᱫᱴᱮᱡ ᱦᱮᱞᱳ, ᱦᱟᱭ ᱜᱟᱛᱮ ᱠᱚ, ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱱᱟᱯᱟᱭ ᱜᱮ ᱢᱮᱱᱟᱜ ᱯᱮᱭᱟ᱾ मम्मी, मैं नहीं था चमचा चलते। मम्मी, मैं नहीं था चमचा चलते। ᱴᱷᱤᱠ ᱦᱮ᱾ मम्मी। ᱟᱨ ᱟᱯᱮ ᱥᱟᱱᱟᱢ ᱠᱚ ᱤᱧᱟᱹᱜ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱤᱧᱟᱹᱜ ᱵᱷᱤᱰᱤᱭᱳ ᱠᱚ ᱧᱮᱞ ᱛᱤᱧ ᱯᱮ ᱟᱨ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ ᱟᱨ ᱚᱱᱟ ᱵᱮᱞ ᱟᱭᱠᱚᱱ ᱦᱚᱸ ᱫᱟᱵᱟᱣ ᱯᱮ, ᱡᱮᱢᱚᱱ ᱤᱧᱟᱹᱜ ᱱᱟᱣᱟ ᱱᱟᱣᱟ ᱵᱷᱤᱰᱤᱭᱳ ᱟᱯᱮ ᱥᱟᱱᱟᱢ ᱠᱷᱚᱱ ᱞᱟᱦᱟ ᱨᱮᱯᱮ ᱧᱟᱢ ᱫᱟᱲᱮᱭᱟᱜ᱾ ᱟᱨ ᱱᱤᱛᱚᱜ ᱥᱮᱱᱟᱝ ᱥᱮᱛᱟᱜ ᱨᱮ ᱡᱚᱛᱚ ᱯᱤᱴᱷᱟᱹ ᱤᱥᱤᱱ ᱜᱚᱫ ᱠᱤᱫᱟᱹᱧ ᱵᱟᱹᱵᱩ ᱟᱡ ᱯᱟᱯᱟ ᱞᱟᱹᱜᱤᱫ᱾ ᱯᱤᱴᱷᱟᱹ, ᱨᱩᱴᱤ, ᱯᱤᱴᱷᱟᱹ, ᱥᱚᱵᱽᱡᱤ ᱟᱹᱞᱩ ᱵᱷᱩᱡᱤᱭᱟ ᱠᱤᱫᱟᱹᱧ ᱟᱨ ᱨᱩᱴᱤᱧ ᱵᱮᱱᱟᱣ ᱠᱮᱫᱟ ᱟᱨ ᱪᱟᱞᱟᱣ ᱱᱟᱭ᱾ ᱟᱨ ᱟᱞᱮ ᱫᱚ ᱟᱹᱭᱩᱵ ᱞᱮ ᱯᱤᱴᱷᱟᱹ ᱞᱮᱫᱟ, ᱡᱤᱞ ᱯᱤᱴᱷᱟᱹ᱾ ᱟᱫᱚ ᱟᱹᱭᱩᱵ ᱫᱚ ᱵᱟᱞᱮ ᱡᱚᱢ ᱪᱟᱵᱟ ᱫᱟᱲᱮᱭᱟᱫᱟ, ᱟᱫᱚ ᱱᱤᱛᱚᱜ ᱱᱚᱜᱼᱚᱭ ᱞᱮ ᱡᱚᱢ ᱮᱫᱟ ᱥᱮᱛᱟᱜ᱾ मम्मी, ये वाला। क्या? माँ, ये वाला। ᱟᱫᱚ ᱱᱤᱛᱚᱜ ᱱᱚᱜᱼᱚᱭ ᱡᱤᱞ ᱯᱤᱴᱷᱟᱹᱧ ᱟᱹᱜᱩ ᱠᱟᱫᱟ᱾ ᱤᱧ ᱫᱚ ᱡᱤᱞ ᱯᱤᱴᱷᱟᱹ ᱟᱹᱰᱤ ᱠᱩᱥᱤᱧ ᱟᱹᱭᱠᱟᱹᱣᱟ, ᱟᱹᱰᱤ ᱥᱤᱵᱤᱞᱤᱧ ᱵᱩᱡᱷᱟᱹᱣᱟ᱾ ᱟᱨ ᱡᱤᱞ ᱯᱤᱴᱷᱟᱹᱧ ᱟᱹᱜᱩ ᱠᱟᱜᱼᱟ ᱱᱚᱜᱼᱚᱭ ᱯᱞᱮᱴ ᱨᱮ, ᱟᱨᱤᱧ ᱡᱚᱢ ᱮᱫᱟ᱾ ᱟᱨ ᱵᱤᱴᱤ ᱟᱹᱰᱤ ᱟᱸᱴᱮ ᱨᱮᱨᱮᱡ ᱠᱟᱱ ᱛᱟᱞᱮᱭᱟ ᱛᱤᱦᱤᱧ ᱜᱟᱯᱟ ᱫᱚ, ᱯᱩᱨᱟᱹ ᱨᱮᱨᱮᱡ ᱠᱟᱱᱟ ᱵᱚᱞᱮ, ᱮᱠᱫᱚᱢ ᱯᱩᱨᱟᱹ ᱨᱮᱨᱮᱡ ᱠᱟᱱᱟ ᱵᱚᱞᱮ, ᱵᱟᱯ ᱨᱮ᱾ ᱡᱟᱦᱟᱱᱟᱜ ᱜᱮᱢ ᱥᱟᱵ, ᱡᱟᱦᱟᱱᱟᱜ ᱜᱮᱢ ᱥᱟᱵ, ᱡᱚᱛᱚ ᱜᱮ ᱱᱚᱜᱼᱚ ᱱᱚᱝᱠᱟ ᱛᱤ ᱞᱟᱦᱟᱭᱮᱫ ᱠᱟᱱ ᱛᱟᱭᱟ, ᱱᱚᱝᱠᱟ ᱛᱤ ᱞᱟᱦᱟᱭᱮᱫ ᱛᱟᱭᱟ ᱵᱚᱞᱮ᱾ ᱟᱨ ᱵᱤᱴᱤ ᱧᱮᱞᱮ ᱛᱟᱞᱮ ᱯᱮ, ᱯᱩᱨᱟᱹ ᱡᱚᱢ ᱞᱟᱹᱜᱤᱫ ᱛᱮ ᱯᱩᱨᱟᱹ ᱚᱱᱮ ᱩᱞᱤ ᱫᱟᱜ ᱠᱚ ᱡᱚᱨᱚᱜ ᱠᱟᱱ ᱛᱟᱭᱟ, ᱩᱱᱟᱹᱜ ᱠᱟᱡᱟᱠ ᱵᱚᱞᱮ ᱡᱚᱢ ᱞᱟᱹᱜᱤᱫ ᱛᱮ ᱮᱠᱫᱚᱢ ᱯᱩᱨᱟᱹ ᱞᱟᱞᱟᱜ ᱠᱟᱱᱟ, ᱡᱚᱢ ᱥᱟᱱᱟ ᱛᱮ ᱯᱩᱨᱟᱹ ᱞᱟᱞᱟᱜ ᱠᱟᱱᱟ ᱛᱮ᱾ ᱚ ᱦᱟᱭ ᱠᱚᱞᱮ, ᱯᱩᱨᱟᱹ ᱞᱟᱞᱟᱜ ᱠᱟᱱᱟ ᱛᱮ, ᱦᱟᱭ ᱨᱮ ᱜᱤᱫᱽᱨᱟᱹ, ᱚᱱᱠᱟ ᱫᱚ ᱛᱮ ᱵᱟᱯᱨᱮ, ᱯᱩᱨᱟᱹ ᱡᱚ, ᱠᱭᱟ ᱵᱤᱴᱤ, ᱠᱭᱟ? ᱡᱚᱢᱟᱢ? ᱦᱮᱸ, ᱟᱡ ᱜᱮᱠᱚ ᱡᱚᱢᱟ᱾ देखो, देखो, रोटी देखो, पतड़ा में दे दे, ये कर दे। ए गो। ᱪᱚᱞᱚ, ᱱᱤᱛᱚᱜ ᱵᱟᱭ ᱛᱷᱤᱨᱚᱜᱼᱟ, ᱟᱹᱲᱤᱥ ᱱᱟᱭ᱾ ᱪᱮᱫ ᱞᱮᱠᱟᱭ ᱨᱟᱜ ᱫᱟ? ᱜᱮ, ᱜᱮ, ᱜᱮ᱾ ᱩᱞᱤ ᱫᱟᱜ ᱡᱚᱨᱚᱜ ᱠᱟᱱ ᱛᱟᱭᱟ᱾ ᱟᱪᱪᱷᱟ, ᱱᱩᱭ ᱜᱤᱫᱽᱨᱟᱹ ᱵᱚᱞᱮ ᱚᱱᱠᱟᱭ ᱡᱚᱢ ᱛᱤᱧᱟ ᱦᱟᱸᱜ ᱵᱟᱝ, ᱚᱱᱠᱟᱭ ᱡᱚᱢ ᱛᱤᱧᱟ ᱦᱟᱸᱜ ᱵᱟᱝ᱾ ᱟᱨᱮ, ᱵᱟᱹᱵᱩ ᱫᱚ ᱚᱱᱠᱟ ᱵᱟᱭ ᱡᱚᱢᱮᱫ ᱠᱟᱱ ᱛᱟᱦᱮᱱᱟ᱾ ᱵᱟᱹᱵᱩ ᱫᱚ ᱚᱱᱠᱟ ᱵᱟᱭ ᱡᱚᱢᱮᱫ ᱠᱟᱱ ᱛᱟᱦᱮᱱᱟ ᱨᱩᱴᱤ ᱠᱚ ᱥᱟᱹᱨᱤᱱᱟᱜ᱾ ᱱᱩᱭ ᱫᱚ ᱵᱚᱞᱮ ᱵᱟᱯ ᱨᱮ ᱵᱟᱯ, ᱡᱟᱦᱟᱱᱟᱜ ᱜᱮᱢ ᱥᱟᱵᱟ ᱵᱚᱞᱮ ᱚᱱᱟ ᱜᱮ ᱨᱮᱨᱮᱭᱟ ᱦᱟᱱᱛᱮ᱾ ᱟᱨ ᱪᱮᱫ ᱞᱮᱠᱟ? ᱱᱚᱜᱼᱚᱭ ᱱᱚᱰᱮ ᱡᱤᱞ ᱯᱤᱴᱷᱟᱹᱧ ᱫᱚᱦᱚ ᱠᱟᱜᱼᱟ, ᱜᱤᱫᱽᱨᱟᱹ ᱨᱟᱜ ᱮᱫ ᱠᱟᱱᱛᱮ ᱵᱟᱹᱧ ᱡᱚᱢ ᱫᱟᱲᱮᱭᱟᱜ ᱠᱟᱱᱟ᱾ ᱟᱨ ᱦᱟᱱᱟ ᱫᱚ ᱱᱤᱛᱚᱜ ᱟᱹᱞᱩ ᱵᱷᱩᱡᱤᱭᱟ ᱦᱤᱨᱤᱡ ᱠᱟᱱᱟ ᱚᱸᱰᱮ᱾ ᱟᱨ ᱦᱟᱸᱰᱮ ᱵᱟᱹᱵᱩ ᱛᱟᱹᱠᱤᱱ ᱠᱤᱱ ᱡᱚᱢ ᱫᱟ᱾ ᱵᱟᱹᱵᱩ, ᱵᱟᱹᱵᱩ ᱯᱟᱛᱲᱟᱭ ᱟᱹᱜᱩ ᱠᱟᱜᱼᱟ, ᱢᱤᱫ ᱯᱟᱛᱲᱟ ᱡᱤᱞ ᱯᱤᱴᱷᱟᱹ᱾ ᱡᱤᱞ ᱯᱤᱴᱷᱟᱹ ᱞᱮ ᱡᱚᱢ ᱫᱟ ᱥᱮᱛᱟᱜ ᱨᱮ᱾